ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱥᱟᱹᱜᱩᱱ ᱥᱟᱹᱨᱤ ᱢᱟᱱᱟᱣ ᱡᱚᱦᱟᱨ᱾ ᱢᱤᱫᱴᱮᱱ ᱠᱩᱠᱞᱤ ᱨᱮᱱᱟᱜ ᱛᱮᱞᱟ ᱥᱟᱱᱟᱢ ᱦᱚᱲ ᱴᱷᱮᱱ ᱜᱤᱧ ᱠᱷᱚᱡᱚᱜ ᱠᱟᱱᱟ ᱡᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱢᱟᱹᱡᱷᱤ ᱯᱟᱨᱜᱟᱱᱟ ᱠᱚ ᱠᱤ ᱱᱩᱠᱩ ᱫᱚ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ? ᱱᱚᱣᱟ ᱤᱭᱩᱴᱩᱵᱽ ᱛᱟᱞᱟ ᱛᱮᱜᱮᱧ ᱵᱟᱲᱟᱭᱤᱧ ᱠᱷᱚᱡᱚᱜ ᱠᱟᱱᱟ᱾ ᱛᱚ ᱱᱚᱣᱟ ᱤᱧ ᱡᱟᱦᱟᱸ ᱛᱚᱛᱛᱷᱚ ᱛᱚᱛᱛᱷᱚ ᱠᱚᱧ ᱧᱟᱢ ᱟᱹᱜᱩᱭᱮᱫᱟ, ᱮᱵᱚᱝ ᱱᱚᱣᱟ ᱛᱚᱛᱛᱷᱚ ᱛᱚᱛᱛᱷᱚ ᱠᱚᱧ ᱥᱟᱢᱟᱝ ᱟᱵᱚᱱ ᱠᱟᱱᱟ, ᱱᱚᱣᱟ ᱠᱷᱟᱛᱟ ᱨᱮ ᱚᱞ ᱢᱮᱱᱟᱜᱼᱟ᱾ ᱟᱨ ᱦᱮᱱᱰᱵᱤᱞ ᱫᱚ ᱠᱤᱱᱛᱩ ᱱᱚᱜᱼᱚ ᱱᱚᱰᱮ ᱡᱟᱦᱟᱸ ᱵᱚᱱ ᱧᱮᱞ ᱧᱟᱢ ᱮᱫᱟ, ᱱᱚᱣᱟ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱛᱚ ᱱᱚᱣᱟ ᱫᱚᱧ ᱚᱞ ᱛᱩᱞᱟᱹᱣ ᱠᱟᱫᱟ ᱦᱮᱱᱰᱵᱤᱞ ᱠᱷᱚᱱ, ᱦᱮᱱᱰᱵᱤᱞ ᱨᱮ ᱡᱚᱜᱟᱣ ᱫᱚᱦᱚ ᱢᱮᱱᱟᱜᱼᱟ᱾ ᱱᱚᱰᱮ ᱚᱞ ᱢᱮᱱᱟᱜᱼᱟ, ᱥᱟᱹᱨᱤ ᱫᱷᱚᱨᱚᱢ ᱥᱟᱹᱨᱤ ᱠᱷᱚᱵᱚᱨ ᱛᱟᱞᱟ ᱛᱮᱞᱮ ᱯᱟᱥᱱᱟᱣ ᱮᱫᱟ ᱡᱮ ᱥᱟᱠᱣᱟ ᱥᱟᱰᱮ ᱢᱟᱰᱣᱟ ᱜᱤᱨᱟᱹ, ᱥᱟᱠᱣᱟ ᱥᱟᱰᱮ ᱢᱟᱹᱡᱷᱤ ᱢᱟᱰᱣᱟ, ᱴᱷᱟᱶ ᱪᱮᱲᱟ ᱜᱨᱟᱢ, ᱛᱟᱞᱟᱲ ᱯᱟᱞ, ᱡᱮᱞᱟ ᱦᱩᱜᱽᱞᱤ, ᱢᱟᱹᱦᱤᱛ ᱤᱝᱨᱮᱡᱤ 16, 17, 18 ᱢᱟᱨᱪ 2001, ᱵᱟᱝᱞᱟ 2, 3, 4 ᱪᱳᱭᱛᱨᱚ 1407 ᱥᱟᱞ᱾ ᱢᱟᱱᱚᱛᱟᱱ ᱠᱷᱮᱨᱣᱟᱞ ᱵᱤᱨᱟᱹᱫᱟᱹᱞᱤ ᱵᱚᱭᱦᱟ ᱢᱤᱥᱤ ᱠᱚ, ᱵᱟᱰᱟᱭ ᱜᱮᱭᱟᱵᱚᱱ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱥᱟᱹᱨᱤ ᱥᱟᱨᱡᱚᱢ ᱵᱩᱴᱟᱹ ᱨᱮᱠᱚ ᱥᱟᱹᱜᱩᱱ ᱥᱟᱹᱨᱤᱞᱳ ᱞᱮᱫᱼᱟ ᱟᱨ ᱚᱠᱟ ᱠᱚ ᱞᱟᱜ ᱞᱮᱫᱟ, ᱟᱪᱟᱨ ᱞᱮᱫᱟ, ᱟᱹᱨᱤᱪᱟᱹᱞᱤ, ᱞᱟᱭᱼᱞᱟᱠᱪᱟᱨ, ᱱᱮᱢᱟᱪᱟᱨ ᱠᱚ ᱵᱟᱰᱟᱭ ᱡᱚᱝ, ᱪᱮᱢᱮᱫ ᱡᱚᱝ ᱞᱟᱹᱜᱤᱫ ᱥᱟᱱᱟᱢ ᱠᱷᱮᱨᱣᱟᱞ ᱟᱹᱛᱩ ᱴᱚᱴᱷᱟ ᱨᱮᱱ ᱢᱟᱹᱡᱷᱤ ᱢᱟᱯᱟᱡᱤ, ᱟᱵᱚ ᱥᱟᱶᱛᱟ ᱫᱚᱨᱚᱫᱤᱭᱟᱹ ᱵᱚᱭᱦᱟ ᱢᱤᱥᱤ ᱠᱚ ᱫᱮ ᱫᱮᱞᱟ ᱢᱟᱹᱡᱷᱤ ᱢᱟᱰᱣᱟ ᱩᱢᱩᱞ ᱨᱮ ᱢᱟᱲᱛᱮ ᱯᱨᱚᱛᱤᱱᱤᱫᱷᱤ ᱞᱮᱠᱟᱛᱮ ᱵᱚᱱ ᱥᱮᱞᱮᱫᱚᱜᱼᱟ᱾ ᱢᱟᱹᱡᱷᱤ ᱢᱟᱰᱣᱟ ᱨᱮ ᱜᱟᱞᱚᱪᱤᱭᱟᱹ ᱠᱚ ᱢᱟᱹᱱ ᱱᱤᱛᱭᱟᱱᱚᱱᱫᱚ ᱦᱮᱢᱵᱨᱚᱢ, ᱫᱮᱥ ᱢᱟᱹᱡᱷᱤ, ᱮᱢᱴᱮᱠ, ᱠᱮᱞᱤᱯᱷᱳᱨᱱᱤᱭᱟ, USA᱾ ᱢᱟᱹᱱ ᱯᱚᱫᱽᱫᱚᱞᱳᱪᱚᱱ ᱥᱚᱨᱮᱱ, ᱫᱮᱥ ᱢᱟᱹᱡᱷᱤ, ᱰᱚᱵᱚᱞ MA᱾ ᱢᱟᱹᱱ ᱥᱤᱛᱟᱹᱨᱟᱢ ᱢᱩᱨᱢᱩ, ᱫᱤᱥᱚᱢ ᱜᱚᱰᱮᱛ, ᱢᱟᱪᱮᱛ᱾ ᱢᱟᱹᱱ ᱱᱚᱵᱤᱱ ᱪᱚᱸᱫᱽᱨᱚ ᱢᱟᱱᱰᱤ, ᱯᱤᱲ ᱯᱟᱨᱜᱟᱱᱟ, ᱢᱟᱨᱮ ᱯᱟᱨᱥᱮᱛ, ᱮᱥᱮᱠᱟ, ᱦᱩᱜᱽᱞᱤ᱾ ᱢᱟᱹᱱ ᱥᱤᱨᱚᱢ ᱢᱩᱨᱢᱩ, ᱢᱟᱨᱮ ᱯᱟᱨᱥᱮᱛ, ᱮᱥᱮᱠᱟ, HD ᱥᱮ ᱪᱮᱫ ᱠᱟᱱᱟ? ᱢᱟᱹᱱ ᱠᱮᱥᱚᱵ ᱪᱚᱸᱫᱽᱨᱚ ᱥᱚᱨᱮᱱ, ᱯᱟᱨᱥᱮᱛ, ᱮᱥᱮᱠᱟ, ᱦᱩᱜᱽᱞᱤ᱾ 7 ᱱᱚᱢᱵᱚᱨ, ᱢᱟᱹᱱ ᱥᱤᱵ ᱪᱚᱨᱚᱱ ᱴᱩᱰᱩ, ᱥᱮᱪᱮᱫ ᱥᱩᱛᱨᱮᱛ, ᱮᱥᱮᱠᱟ, ᱦᱩᱜᱽᱞᱤ᱾ 8 ᱱᱚᱢᱵᱚᱨ, ᱢᱟᱹᱱ ᱵᱟᱫᱚᱞ ᱪᱚᱸᱫᱽᱨᱚ ᱠᱤᱥᱠᱩ, ᱥᱩᱛᱨᱮᱛ, ᱮᱥᱮᱠᱟ, ᱵᱟᱨᱰᱣᱟᱱ᱾ ᱜᱟᱞᱢᱟᱨᱟᱣ ᱨᱮᱱᱟᱜ ᱥᱟᱛᱟᱢ ᱠᱚ ᱵᱤᱥᱚᱭ᱾ 1 ᱱᱚᱢᱵᱚᱨ, ᱡᱟᱱᱟᱢ ᱠᱷᱚᱱ ᱜᱩᱡᱩᱜ ᱫᱷᱟᱹᱵᱤᱡ ᱨᱮᱱᱟᱜ ᱟᱹᱨᱤᱪᱟᱹᱞᱤ ᱠᱚ᱾ 2 ᱱᱚᱢᱵᱚᱨ, ᱥᱟᱞᱮ ᱥᱟᱞᱮ ᱵᱚᱸᱜᱟ ᱵᱩᱨᱩ ᱟᱨ ᱞᱟᱭᱼᱞᱟᱠᱪᱟᱨ ᱠᱚ᱾ 3 ᱱᱚᱢᱵᱚᱨ, ᱠᱷᱮᱨᱣᱟᱞ ᱫᱷᱚᱨᱚᱢ ᱟᱨ ᱥᱟᱹᱨᱭᱟᱹᱛ ᱫᱚᱨᱥᱚᱱ᱾ 4 ᱱᱚᱢᱵᱚᱨ, ᱵᱟᱯᱞᱟ ᱟᱹᱨᱤᱪᱟᱹᱞᱤ ᱟᱨ ᱮᱯᱮᱢ ᱪᱟᱯᱟᱞ ᱠᱚ᱾ 5 ᱱᱚᱢᱵᱚᱨ, ᱦᱟᱥᱟ ᱫᱷᱩᱲᱤ ᱫᱷᱚᱱ ᱫᱩᱨᱤᱵᱽ ᱦᱚᱠᱫᱟᱨᱤ ᱨᱮᱱᱟᱜ ᱟᱹᱱ ᱟᱹᱨᱤ ᱠᱚ᱾ 6 ᱱᱚᱢᱵᱚᱨ, ᱠᱷᱮᱨᱣᱟᱞ ᱵᱤᱪᱟᱹᱨ ᱫᱷᱟᱨᱟ ᱨᱮᱭᱟᱜ ᱟᱹᱱ ᱟᱹᱨᱤ ᱠᱚ᱾ 7 ᱱᱚᱢᱵᱚᱨ, ᱠᱷᱮᱨᱣᱟᱞ ᱵᱚᱝᱥᱚ ᱦᱚᱲᱟᱜ ᱩᱱᱩᱨᱩᱢ ᱯᱚᱨᱤᱪᱚᱭ᱾ 8 ᱱᱚᱢᱵᱚᱨ, ᱥᱚᱱᱚᱛ ᱥᱟᱶᱛᱟ ᱡᱤᱭᱟᱹᱲ ᱫᱚᱦᱚᱭ ᱨᱮ ᱢᱟᱹᱡᱷᱤ ᱠᱚᱣᱟᱜ ᱦᱚᱨᱟ ᱟᱨ ᱫᱷᱟᱨᱟ᱾ ᱢᱟᱹᱡᱷᱤ ᱢᱟᱰᱣᱟ ᱨᱮ ᱥᱮᱞᱮᱫᱚᱜ ᱨᱮᱭᱟᱜ ᱟᱹᱨᱤ, ᱡᱚᱢ ᱧᱩ ᱵᱟᱵᱚᱫ ᱢᱤᱢᱤᱫ ᱦᱚᱲ ᱨᱮ 2 ᱠᱮᱡᱤ ᱪᱟᱣᱞᱮ ᱥᱟᱶᱛᱮ 30-30 ᱴᱟᱠᱟ ᱞᱟᱜᱟᱜᱼᱟ᱾ ᱨᱚᱦᱚᱲ ᱛᱮᱠᱷᱟᱱ 50-50 ᱴᱟᱠᱟ ᱞᱟᱜᱟᱜᱼᱟ᱾ 2 ᱱᱚᱢᱵᱚᱨ, ᱢᱟᱲᱛᱮ ᱯᱨᱚᱛᱤᱱᱤᱫᱷᱤ ᱠᱚᱫᱚ ᱢᱟᱰᱣᱟ ᱛᱮ ᱛᱟᱦᱮᱱ ᱦᱩᱭᱩᱜ ᱛᱟᱠᱚᱣᱟ᱾ 3 ᱱᱚᱢᱵᱚᱨ, ᱜᱤᱛᱤᱡ ᱡᱤᱨᱟᱹᱣ ᱞᱟᱹᱜᱤᱫ ᱵᱤᱪᱷᱱᱟᱹ ᱠᱚᱫᱚ ᱟᱯᱟᱱ ᱟᱹᱯᱤᱱ ᱜᱮ᱾ 16 ᱢᱟᱨᱪ 2001 ᱢᱟᱹᱦᱤᱛ ᱥᱩᱠᱨᱚᱵᱟᱨ ᱥᱮᱛᱟᱜ 10 ᱴᱟᱲᱟᱝ ᱚᱠᱛᱮ ᱨᱮ ᱢᱟᱹᱡᱷᱤ ᱢᱟᱰᱣᱟ ᱨᱮ ᱥᱮᱴᱮᱨ ᱠᱟᱛᱮ ᱢᱟᱲᱛᱮ ᱯᱨᱚᱛᱤᱱᱤᱫᱷᱤ ᱦᱩᱭᱩᱜ ᱛᱟᱠᱚᱣᱟ᱾ ᱢᱟᱰᱣᱟ ᱨᱮᱱᱟᱜ ᱫᱤᱱᱟᱹᱢ ᱠᱟᱹᱢᱤ ᱦᱚᱨᱟ᱾ 16/3/2001, 2 ᱪᱳᱭᱛᱨᱚ 1407 ᱥᱟᱞ ᱥᱩᱠᱨᱚᱵᱟᱨ, 11 ᱴᱟ ᱨᱮ ᱯᱮᱲᱟ ᱫᱟᱨᱟᱢ, 12 ᱴᱟ ᱨᱮ ᱵᱚᱸᱜᱟ ᱵᱩᱨᱩ ᱟᱨ ᱪᱤᱨ ᱚᱴᱟᱝ, ᱫᱷᱩᱱᱤᱭᱟᱹᱠᱷᱟᱹᱞᱤ ᱪᱟᱸᱜᱟ ᱥᱮᱢᱞᱮᱫ ᱵᱮᱨᱮᱫ ᱨᱩᱣᱟᱹᱲ ᱥᱟᱶᱛᱮ ᱢᱟᱲᱛᱮ ᱢᱤᱫᱩᱱ ᱮᱛᱚᱦᱚᱵ, 4 ᱴᱟ ᱨᱮ ᱪᱟ ᱟᱨ ᱴᱤᱯᱷᱤᱱ, ᱧᱤᱫᱟᱹ 10 ᱴᱟ ᱨᱮ ᱠᱮᱫᱚᱵ ᱫᱟᱠᱟ᱾ 17/3/2001, 3 ᱪᱳᱭᱛᱨᱚ 1407 ᱥᱟᱞ ᱥᱚᱱᱤᱵᱟᱨ, ᱥᱮᱛᱟᱜ 7 ᱴᱟ ᱨᱮ ᱴᱤᱯᱷᱤᱱ ᱟᱨ ᱪᱟ, ᱥᱮᱛᱟᱜ 8 ᱴᱟ ᱨᱮ ᱢᱟᱲᱛᱮ ᱢᱤᱫᱩᱱ, 12 ᱴᱟ ᱨᱮ ᱵᱟᱹᱥᱭᱟᱹᱢ ᱫᱟᱠᱟ, 4 ᱴᱟ ᱨᱮ ᱪᱟ, ᱧᱤᱫᱟᱹ 10 ᱴᱟ ᱨᱮ ᱠᱮᱫᱚᱵ ᱫᱟᱠᱟ᱾ 18/3/2001, 4 ᱪᱳᱭᱛᱨᱚ 1407 ᱨᱚᱵᱤᱵᱟᱨ, ᱥᱮᱛᱟᱜ 7 ᱴᱟ ᱨᱮ ᱴᱤᱯᱷᱤᱱ, ᱥᱮᱛᱟᱜ 8 ᱴᱟ ᱨᱮ ᱢᱟᱲᱛᱮ ᱢᱤᱫᱩᱱ, 12 ᱴᱟ ᱨᱮ ᱵᱟᱹᱥᱭᱟᱹᱢ ᱫᱟᱠᱟ, 2 ᱴᱟ ᱨᱮ ᱫᱮᱥ ᱢᱤᱫᱩᱱ᱾ ᱢᱟᱹᱡᱷᱤ ᱢᱟᱰᱣᱟ ᱨᱮᱭᱟᱜ ᱠᱟᱹᱢᱤ ᱠᱚᱨᱮ ᱫᱮᱥ ᱢᱤᱫᱩᱱ ᱥᱟᱨ ᱥᱟᱹᱜᱩᱱ ᱞᱟᱹᱜᱤᱫ ᱱᱚᱣᱟ ᱱᱟᱢᱟᱞ ᱫᱤᱥᱚᱢ ᱨᱮᱱ ᱢᱟᱹᱡᱷᱤ ᱯᱟᱨᱜᱟᱱᱟ ᱵᱟᱵᱟ ᱠᱚ, ᱟᱵᱚ ᱫᱤᱥᱚᱢ ᱨᱮᱱ ᱵᱚᱭᱦᱟ ᱢᱤᱥᱤ ᱠᱚ, ᱫᱮ ᱫᱮᱞᱟ ᱫᱚᱢᱮᱞ ᱫᱚᱢᱮᱞ ᱥᱮᱴᱮᱨ ᱠᱟᱛᱮ ᱢᱟᱹᱡᱷᱤ ᱢᱟᱰᱣᱟ ᱟᱨ ᱫᱮᱥ ᱢᱤᱫᱩᱱ ᱨᱮᱵᱚᱱ ᱥᱟᱹᱠᱷᱤ ᱥᱚᱵᱷᱟᱭ ᱢᱟ᱾ ᱡᱚᱦᱟᱨ ᱱᱮᱦᱚᱨ ᱛᱮᱱᱟᱜ ᱠᱚ᱾ ᱛᱟᱹᱨᱤᱠᱷ 17/1/2001, ᱥᱟᱯᱲᱟᱣ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱫᱷᱩᱱᱤᱭᱟᱹᱠᱷᱟᱹᱞᱤ ᱪᱟᱸᱜᱟ ᱥᱮᱢᱞᱮᱫ ᱦᱩᱜᱽᱞᱤ᱾ ᱢᱟᱹᱱ ᱨᱟᱢᱪᱚᱸᱫᱽᱨᱚ ᱢᱩᱨᱢᱩ ᱫᱩᱨᱜᱟᱹᱯᱩᱨ, ᱢᱟᱹᱱ ᱫᱚᱥᱚᱨᱚᱛᱷ ᱢᱩᱨᱢᱩ ᱛᱟᱞᱟᱞᱯᱟᱲᱟ, ᱢᱟᱹᱱ ᱥᱭᱟᱢ ᱢᱩᱨᱢᱩ ᱥᱟᱸᱛᱩᱲᱤ, ᱢᱟᱹᱱ ᱚᱪᱚᱞ ᱦᱮᱢᱵᱨᱚᱢ ᱢᱟᱹᱱ ᱤᱥᱥᱚᱨ ᱪᱚᱱᱫᱨᱚ ᱦᱟᱸᱥᱫᱟ, ᱠᱩᱱᱩᱭ ᱵᱟᱠᱟ, ᱢᱟᱹᱱ ᱨᱟᱢᱪᱚᱸᱫᱽᱨᱚ ᱦᱮᱢᱵᱨᱚᱢ, ᱜᱳᱯᱟᱞᱯᱩᱨ, ᱢᱟᱹᱱ ᱛᱟᱨᱟᱯᱚᱫᱚ ᱥᱚᱨᱮᱱ, ᱠᱮᱴᱮᱜᱚᱲ, ᱢᱟᱹᱱ ᱜᱷᱮᱴᱩ ᱥᱚᱨᱮᱱ, ᱥᱚᱦᱟᱜᱽᱯᱚᱛᱟ, ᱢᱟᱹᱱ ᱠᱟᱞᱤᱯᱚᱫᱚ ᱥᱚᱨᱮᱱ, ᱥᱚᱵᱷᱟᱯᱚᱛᱤ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱫᱷᱚᱱᱤᱭᱟᱠᱷᱟᱞᱤ ᱤᱭᱩᱱᱤᱴ, NB᱾ Santali ᱯᱟᱹᱨᱥᱤ ᱚᱞᱪᱤᱠᱤ ᱟᱠᱷᱚᱨ ᱛᱮ ᱚᱞ ᱤᱛᱩᱱ ᱟᱥᱲᱟ ᱮᱛᱚᱦᱚᱵ ᱟᱠᱟᱱᱟ 5/2/2001 ᱦᱤᱞᱳᱜ ᱠᱷᱚᱱ᱾ ᱡᱟᱦᱟᱸᱭ ᱵᱚᱭᱦᱟ ᱢᱤᱥᱤ ᱟᱯᱱᱟᱨ ᱯᱟᱹᱨᱥᱤ ᱛᱮ ᱚᱞᱚᱜ ᱯᱟᱲᱦᱟᱜ ᱪᱮᱢᱮᱫ ᱨᱮᱭᱟᱜ ᱨᱤᱠᱟᱹ ᱢᱮᱱᱟᱜ ᱛᱟᱵᱚᱱ ᱠᱷᱟᱱ ᱟᱨ ᱥᱟᱱᱟᱢᱟᱜ ᱵᱟᱰᱟᱭ ᱞᱟᱹᱜᱤᱫ ᱛᱮ ᱢᱚᱱ ᱥᱩᱠᱫᱟᱹᱥ ᱠᱤᱪᱷᱩ ᱜᱚᱢᱠᱮ ᱥᱟᱞᱟᱜ ᱵᱚᱱ ᱧᱟᱯᱟᱢ ᱨᱚᱯᱚᱲ ᱢᱟ᱾ ᱴᱷᱟᱶ ᱛᱟᱞᱟᱞᱯᱟᱲ, ᱯᱳᱥᱴ ᱪᱮᱲᱟᱜᱨᱟᱢ, ᱡᱮᱞᱟ ᱦᱩᱜᱽᱞᱤ᱾ NB, Paschim Bangla ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱜ 2001 ᱥᱟᱞ ᱨᱮ 34 ᱥᱮᱨᱢᱟ ᱯᱩᱨᱟᱹᱣ ᱢᱤᱫᱩᱱ ᱯᱩᱨᱩᱞᱤᱭᱟᱹ ᱡᱮᱞᱟ ᱨᱮᱭᱟᱜ ᱠᱟᱥᱤᱯᱩᱨ ᱨᱮ᱾ NB 3, ᱵᱟᱰᱟᱭ ᱛᱟᱵᱚᱱ ᱯᱮ, 2001 ᱥᱟᱞ ᱠᱷᱚᱱ ᱦᱚᱲ ᱞᱮᱠᱷᱟ ᱮᱛᱚᱦᱚᱵᱚᱜ ᱠᱟᱱᱟ᱾ ᱟᱵᱚ ᱡᱟᱹᱛᱤ ᱥᱟᱱᱛᱟᱲ, ᱯᱟᱹᱨᱥᱤ ᱵᱷᱟᱥᱟ ᱫᱚ ᱥᱟᱱᱛᱟᱞᱤ ᱟᱨ ᱫᱷᱚᱨᱚᱢ ᱫᱚ ᱥᱟᱨᱱᱟ ᱫᱷᱚᱨᱚᱢ ᱵᱚᱱ ᱚᱞ ᱦᱚᱪᱚᱭ ᱢᱟ ᱵᱟᱲᱮ᱾ ᱦᱚᱨ ᱩᱫᱩᱜ, ᱦᱟᱣᱲᱟ ᱵᱚᱨᱫᱷᱚᱢᱟᱱ ᱠᱚᱨᱰ ᱞᱟᱭᱤᱱ ᱞᱳᱠᱟᱞ ᱴᱨᱮᱱ ᱛᱮ ᱦᱟᱡᱤᱜᱚᱲ, ᱚᱸᱰᱮ ᱠᱷᱚᱱ ᱯᱩᱵ ᱥᱮᱱ 5 ᱴᱤᱲᱤᱡ ᱛᱟᱲᱟᱢ ᱛᱟᱲᱟᱢ ᱦᱚᱨ᱾ Printed by shop.com, Kalyani, Nadia, dial 5821591᱾ ᱛᱟᱦᱞᱮ ᱵᱟᱰᱟᱭ ᱛᱟᱵᱚᱱ ᱯᱮ, 2001 ᱥᱟᱞ ᱠᱷᱚᱱ ᱦᱚᱲ ᱞᱮᱠᱷᱟ ᱮᱛᱚᱦᱚᱵ ᱠᱟᱱᱟ᱾ ᱟᱵᱚ ᱡᱟᱹᱛᱤ ᱥᱟᱱᱛᱟᱲ, ᱯᱟᱹᱨᱥᱤ ᱵᱷᱟᱥᱟ ᱥᱟᱱᱛᱟᱞᱤ ᱟᱨ ᱫᱷᱚᱨᱚᱢ ᱫᱚ ᱥᱟᱨᱱᱟ ᱫᱷᱚᱨᱚᱢ ᱚᱞ ᱦᱚᱪᱚᱭ ᱛᱟᱵᱚᱱ ᱯᱮ᱾ ᱛᱟᱦᱞᱮ ᱠᱩᱠᱞᱤ ᱛᱟᱦᱮᱱ ᱠᱟᱱᱟ, ᱛᱟᱦᱞᱮ ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱢᱟᱹᱡᱷᱤ ᱯᱟᱨᱜᱟᱱᱟ, ᱱᱩᱠᱩ ᱠᱚ ᱠᱤ ᱥᱟᱨᱱᱟ ᱫᱷᱚᱨᱚᱢ ᱠᱟᱱᱟ ᱠᱚ? ᱱᱚᱣᱟ ᱠᱷᱚᱡ ᱠᱚᱠᱚ ᱞᱟᱹᱭ ᱫᱟᱲᱮᱭᱟᱜᱼᱟ ᱡᱮ ᱮᱴᱟᱜ ᱫᱷᱚᱨᱚᱢ ᱛᱮ? ᱛᱚ ᱱᱚᱣᱟ ᱠᱩᱠᱞᱤ ᱤᱧ ᱴᱷᱮᱱ ᱛᱟᱦᱮᱸᱭᱮᱱᱟ, ᱱᱚᱣᱟ ᱛᱚᱛᱛᱷᱚ ᱛᱚᱛᱛᱷᱚ ᱞᱮᱠᱟᱛᱮ᱾ ᱮᱵᱚᱝ ᱱᱤᱛᱚᱜ ᱱᱚᱜᱼᱚᱭ ᱡᱮ ᱠᱳᱰ ᱞᱟᱹᱜᱤᱫ ᱵᱚᱱ ᱞᱟᱹᱲᱦᱟᱹᱭ ᱠᱟᱱᱟ, ᱡᱩᱫᱤ ᱥᱟᱱᱛᱟᱲ ᱨᱮᱱ ᱥᱟᱱᱛᱟᱲ ᱞᱮᱠᱟ ᱠᱟᱛᱮ ᱢᱟᱹᱡᱷᱤ ᱵᱟᱵᱚᱱ ᱴᱷᱤᱠᱚᱜᱼᱟ, ᱛᱟᱦᱞᱮ ᱪᱤᱠᱟᱹᱛᱮ ᱟᱵᱚ ᱫᱚ ᱥᱟᱱᱛᱟᱲ ᱡᱟᱹᱛᱤ ᱞᱮᱠᱟ ᱠᱟᱛᱮ ᱥᱟᱹᱨᱤ ᱫᱷᱚᱨᱚᱢ ᱵᱚᱱ? ᱠᱟᱨᱚᱱ ᱟᱵᱚᱨᱮᱱ ᱛᱚ ᱱᱚᱰᱮ ᱛᱚ ᱠᱳᱱᱳ ᱟᱹᱫᱤᱵᱟᱹᱥᱤ ᱵᱟᱠᱚ ᱧᱟᱢ ᱞᱮᱱᱟ᱾ ᱱᱚᱰᱮ ᱡᱟᱦᱟᱸ ᱛᱤᱱᱟᱹᱜ ᱧᱩᱢ ᱠᱮᱫ ᱵᱚᱱᱟ, ᱱᱚᱰᱮ ᱧᱮᱞ ᱯᱮ, ᱱᱚᱰᱮ ᱢᱮᱱᱟᱜ ᱠᱚᱣᱟ ᱢᱟᱹᱱ ᱱᱤᱛᱭᱟᱱᱚᱱᱫᱚ ᱦᱮᱢᱵᱨᱚᱢ ᱜᱚᱢᱠᱮ, ᱫᱮᱥ ᱢᱟᱹᱡᱷᱤ, M.Tech, California, ᱱᱚᱰᱮ ᱛᱚ ᱱᱩᱭ ᱫᱚ ᱥᱟᱱᱛᱟᱲ ᱠᱟᱱᱟ᱾ ᱢᱟᱹᱱ ᱯᱚᱫᱽᱫᱚᱞᱳᱪᱚᱱ ᱥᱚᱨᱮᱱ, ᱫᱮᱥ ᱢᱟᱹᱡᱷᱤ, ᱰᱚᱵᱚᱞ MA, ᱱᱩᱭ ᱦᱚᱸ ᱥᱟᱱᱛᱟᱲ ᱠᱟᱱᱟ᱾ ᱢᱟᱹᱱ ᱥᱤᱛᱟᱹᱨᱟᱢ ᱢᱩᱨᱢᱩ, ᱫᱤᱥᱚᱢ ᱜᱚᱰᱮᱛ, ᱢᱟᱪᱮᱛ, ᱱᱩᱭ ᱦᱚᱸᱭ ᱥᱟᱱᱛᱟᱲ ᱠᱟᱱᱟ᱾ ᱢᱟᱹᱱ ᱱᱚᱵᱤᱱ ᱪᱚᱸᱫᱽᱨᱚ ᱢᱟᱱᱰᱤ, ᱯᱤᱲ ᱯᱟᱨᱜᱟᱱᱟ, ᱢᱟᱨᱮ ᱯᱟᱨᱥᱮᱛ ᱮᱥᱮᱠᱟ ᱦᱩᱜᱽᱞᱤ, ᱱᱩᱭ ᱦᱚᱸᱭ ᱥᱟᱱᱛᱟᱲ ᱠᱟᱱᱟ᱾ ᱢᱟᱹᱱ ᱥᱤᱨᱚᱢ ᱢᱩᱨᱢᱩ, ᱢᱟᱨᱮ ᱯᱟᱨᱥᱮᱛ ᱮᱥᱮᱠᱟ ᱦᱩᱜᱽᱞᱤ, ᱱᱩᱭ ᱦᱚᱸᱭ ᱥᱟᱱᱛᱟᱲ ᱠᱟᱱᱟ᱾ ᱢᱟᱹᱱ ᱠᱮᱥᱚᱵ ᱪᱚᱸᱫᱽᱨᱚ ᱥᱚᱨᱮᱱ, ᱯᱟᱨᱥᱮᱛ ᱮᱥᱮᱠᱟ ᱦᱩᱜᱽᱞᱤ, ᱱᱩᱭ ᱦᱚᱸᱭ ᱥᱟᱱᱛᱟᱲ ᱠᱟᱱᱟ᱾ ᱢᱟᱹᱱ ᱥᱤᱵᱪᱚᱨᱚᱱ ᱴᱩᱰᱩ, ᱥᱮᱪᱮᱫ ᱥᱩᱛᱨᱮᱛ ᱮᱥᱮᱠᱟ ᱦᱩᱜᱽᱞᱤ, ᱱᱩᱭ ᱦᱚᱸᱭ ᱥᱟᱱᱛᱟᱲ ᱠᱟᱱᱟ᱾ ᱢᱟᱹᱱ ᱵᱟᱫᱚᱞ ᱪᱚᱸᱫᱽᱨᱚ ᱠᱤᱥᱠᱩ, ᱥᱩᱛᱨᱮᱛ ᱮᱥᱮᱠᱟ ᱵᱟᱨᱫᱷᱚᱱ᱾ ᱟᱫᱚ ᱱᱩᱠᱩ ᱢᱟ ᱡᱚᱛᱚ ᱟᱵᱚᱨᱮᱱ ᱥᱟᱱᱛᱟᱲ ᱢᱟᱹᱡᱷᱤ ᱢᱟᱰᱣᱟ ᱠᱷᱚᱡ ᱠᱚ ᱠᱟᱱᱟ ᱠᱚ᱾ ᱟᱨ ᱱᱚᱜᱼᱚᱭ ᱮᱥᱮᱠᱟ ᱨᱮᱦᱚᱸ ᱮᱠᱮᱱ ᱥᱟᱱᱛᱟᱲ ᱜᱮ ᱥᱚᱝᱜᱚᱴᱷᱚᱱ ᱨᱮ ᱢᱮᱱᱟᱜ ᱵᱚᱱᱟ, ᱮᱴᱟᱜ ᱟᱹᱫᱤᱵᱟᱹᱥᱤ ᱠᱚᱫᱚ ᱵᱟᱹᱱᱩᱜ ᱵᱚᱱᱟ᱾ ᱛᱟᱦᱚᱞᱮ ᱱᱚᱜᱼᱚᱭ ᱡᱮ ᱥᱟᱱᱛᱟᱲ ᱞᱮᱠᱟ ᱠᱟᱛᱮᱫ ᱟᱵᱚᱣᱟᱜ ᱫᱷᱚᱨᱚᱢ ᱠᱤ ᱥᱟᱨᱱᱟ ᱫᱷᱚᱨᱚᱢ ᱠᱟᱱᱟ? ᱚᱱᱟ ᱥᱟᱨᱱᱟ ᱫᱷᱚᱨᱚᱢ ᱠᱤ ᱮᱠᱮᱱ ᱥᱟᱱᱛᱟᱲ ᱠᱚ ᱞᱟᱹᱜᱤᱫ ᱠᱟᱱᱟ ᱥᱟᱨᱱᱟ ᱫᱷᱚᱨᱚᱢ? ᱟᱨ ᱟᱵᱚ ᱜᱚᱨᱚᱵ ᱠᱟᱛᱮ ᱵᱚᱱ ᱞᱟᱹᱭ ᱫᱟᱲᱮᱭᱟᱜᱼᱟ ᱠᱤ ᱥᱟᱨᱱᱟ ᱫᱷᱚᱨᱚᱢ ᱫᱚ ᱟᱵᱚ ᱥᱟᱱᱛᱟᱲ ᱢᱚᱛᱚᱣᱟᱜ ᱠᱟᱱᱟ? ᱱᱤᱭᱟᱹ ᱠᱩᱠᱞᱤ ᱛᱟᱦᱮᱸᱭᱮᱱᱟ ᱥᱟᱱᱟᱢ ᱠᱚᱴᱷᱮᱱ ᱡᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱫᱷᱚᱨᱚᱢ, ᱮᱠᱮᱱ ᱥᱟᱱᱛᱟᱲ ᱡᱟᱹᱛᱤᱭᱟᱜ ᱫᱷᱚᱨᱚᱢ ᱠᱤ ᱥᱟᱨᱱᱟ ᱫᱷᱚᱨᱚᱢ ᱠᱟᱱᱟ? ᱢᱟ ᱮᱱᱠᱷᱟᱱ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱟᱵᱚ ᱢᱟᱹᱡᱷᱤ ᱵᱟᱵᱟ, ᱯᱟᱨᱜᱟᱱᱟ ᱵᱟᱵᱟ ᱴᱷᱮᱱ ᱠᱷᱚᱱ ᱱᱚᱜᱼᱚ ᱱᱟ ᱛᱚᱛᱛᱷᱚ ᱞᱮᱠᱟᱛᱤᱧ ᱠᱩᱞᱤ ᱡᱚᱝ ᱠᱟᱱᱟ, ᱠᱟᱨᱚᱱ ᱱᱚᱰᱮ ᱫᱚ ᱮᱠᱮᱱ ᱥᱟᱱᱛᱟᱲ ᱜᱤᱧ ᱧᱟᱢ ᱠᱟᱜ ᱵᱚᱱᱟ, ᱡᱮ ᱮᱠᱮᱱ ᱥᱟᱱᱛᱟᱲ ᱜᱮᱠᱚ ᱚᱞ ᱠᱟᱫᱟ ᱡᱮ 2001 ᱥᱟᱞ ᱠᱷᱚᱱ ᱥᱟᱨᱱᱟ ᱫᱷᱚᱨᱚᱢ ᱯᱟᱥᱱᱟᱣ ᱠᱟᱱᱟ᱾ ᱛᱟᱦᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱫᱷᱚᱨᱚᱢ ᱠᱤ, ᱮᱠᱮᱱ ᱥᱟᱱᱛᱟᱲ ᱡᱟᱹᱛᱤᱭᱟᱜ ᱫᱷᱚᱨᱚᱢ ᱠᱤ ᱥᱟᱨᱱᱟ ᱫᱷᱚᱨᱚᱢ ᱠᱟᱱᱟ? ᱱᱚᱜᱼᱚ ᱱᱟ ᱠᱩᱠᱞᱤ ᱨᱮᱱᱟᱜ ᱛᱮᱞᱟ ᱤᱧ ᱤᱭᱩᱴᱩᱵᱽ ᱛᱮᱧ ᱟᱲᱟᱜ ᱮᱫᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱮᱠᱫᱚᱢ ᱞᱟᱥᱟᱲᱦᱮᱫ ᱜᱮ ᱥᱟᱹᱨᱤ ᱫᱷᱚᱨᱚᱢ, ᱥᱟᱹᱨᱤ ᱥᱟᱹᱨᱤ ᱢᱟᱱᱚᱛ ᱡᱚᱦᱟᱨ᱾ ᱱᱤᱭᱟᱹ ᱠᱚ ᱢᱮᱱ ᱠᱟᱛᱮ ᱜᱮ ᱤᱧ ᱫᱩᱧ ᱢᱩᱪᱟᱹᱫ ᱠᱮᱫᱟ᱾ ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾